ᱚᱠᱟ ᱯᱚᱱᱚᱛ ᱨᱮ ᱪᱚᱝ ᱵᱤᱫᱤᱱ ᱫᱷᱚᱨᱚᱢ, ᱢᱩᱱᱤ ᱫᱷᱚᱨᱚᱢ ᱠᱟᱱ, ᱚᱠᱟ ᱨᱮ ᱡᱩᱜᱽᱫᱷᱟᱨ, ᱚᱠᱟ ᱨᱮ ᱮᱢᱟᱱ ᱛᱮᱭᱟᱜ ᱟᱹᱰᱤ ᱟᱭᱢᱟ ᱫᱷᱚᱨᱚᱢ᱾ ᱡᱚᱛᱚ ᱠᱚ ᱢᱮᱱᱟ ᱱᱚᱣᱟ ᱜᱮ ᱥᱟᱱᱛᱟᱲ ᱠᱚᱣᱟᱜ ᱢᱩᱥᱩᱞ ᱫᱷᱚᱨᱚᱢ᱾ ᱢᱮᱱᱠᱷᱟᱱ ᱵᱮᱴᱟ, ᱡᱟᱦᱟᱸᱭ ᱜᱮ ᱡᱟᱦᱟᱸ ᱫᱷᱚᱨᱚᱢ ᱠᱚ ᱢᱟᱱᱟᱣᱮᱫ, ᱮᱠᱮᱱ ᱥᱟᱱᱟᱢ ᱥᱟᱱᱛᱟᱲ ᱦᱚᱯᱚᱱᱟᱜ ᱡᱟᱦᱮᱨ ᱜᱟᱲ ᱫᱚ ᱢᱮᱱᱟᱜ ᱜᱮᱭᱟ᱾ ᱟᱨ ᱟᱵᱚᱨᱮᱱ ᱫᱚ ᱵᱮᱱᱟᱣ ᱵᱚᱸᱜᱟ ᱫᱚᱠᱚ ᱵᱟᱝ ᱠᱟᱱᱟ ᱵᱮᱴᱟ᱾ ᱟᱵᱚᱨᱮᱱ ᱵᱚᱸᱜᱟ ᱵᱩᱨᱩ ᱫᱚ ᱦᱚᱭ ᱦᱚᱭᱞᱚᱝ ᱫᱷᱟᱨᱮ ᱫᱷᱤᱨᱤ ᱨᱮ ᱢᱮᱱᱟᱜ ᱠᱚᱣᱟ᱾ ᱚᱱᱟ ᱪᱤᱠᱟ ᱴᱟᱺᱰᱤ ᱴᱤᱠᱚᱨ ᱨᱮ ᱵᱮᱱᱟᱣ ᱵᱚᱸᱜᱟᱢ ᱜᱚᱰ ᱟᱠᱚ ᱨᱮᱦᱚᱸ, ᱮᱠᱮᱱ ᱚᱲᱟᱜ ᱨᱮ ᱵᱮᱱᱟᱣ ᱵᱚᱸᱜᱟ ᱫᱚ ᱟᱞᱚᱢ ᱫᱚᱦᱚ ᱠᱚᱣᱟ ᱵᱮᱴᱟ᱾ ᱮᱠᱫᱚᱢ ᱟᱞᱚᱢ ᱫᱚᱦᱚ ᱠᱚᱣᱟ᱾ ᱵᱟᱥ ᱢᱤᱫᱴᱮᱡ ᱜᱮ ᱠᱟᱛᱷᱟ ᱛᱮ ᱢᱮᱱᱟᱜ ᱵᱮᱴᱟ, ᱟᱢ ᱠᱷᱮᱨᱣᱟᱲ ᱥᱟᱶᱛᱮ ᱦᱚᱲ ᱠᱚ ᱩᱭᱦᱟᱹᱨ ᱧᱟᱢ ᱢᱮᱢᱟ, ᱩᱭᱦᱟᱹᱨ ᱫᱚᱦᱚᱭ ᱢᱟᱠᱚ ᱟᱢ ᱪᱮᱫ ᱪᱮᱫ ᱠᱚᱢ ᱪᱤᱠᱟᱹ᱾ ᱚᱱᱟ ᱪᱤᱠᱟ ᱵᱮᱴᱟ, ᱟᱢ ᱠᱷᱮᱨᱣᱟᱲ ᱥᱟᱶᱛᱟ ᱨᱮᱱ ᱢᱟᱱᱣᱟᱢ ᱞᱟᱹᱭ ᱟᱠᱚᱣᱟ ᱟᱵᱚᱣᱟᱜ ᱫᱷᱚᱨᱚᱢ ᱪᱮᱫ ᱠᱟᱱᱟ, ᱚᱠᱟ ᱞᱮᱠᱟ ᱵᱚᱱ ᱛᱟᱦᱮᱱᱟ, ᱤᱭᱟᱹ ᱜᱮ ᱞᱟᱹᱭ ᱟᱠᱚᱣᱟ ᱵᱮᱴᱟ᱾ ᱛᱚᱵᱮ ᱵᱮᱴᱟ, ᱟᱵᱚᱨᱮᱱ ᱵᱚᱸᱜᱟ ᱵᱩᱨᱩ ᱫᱚ ᱢᱮᱫ ᱛᱮᱫᱚ ᱩᱱᱟᱹᱜ ᱪᱟᱬ ᱫᱚ ᱵᱟᱠᱚ ᱧᱮᱞᱚᱜᱼᱟ ᱵᱮᱴᱟ, ᱩᱱᱟᱹᱜ ᱪᱟᱬ ᱫᱚ ᱵᱟᱠᱚ ᱧᱮᱞᱚᱜᱼᱟ᱾ ᱛᱚᱵᱮ ᱩᱱᱠᱩ ᱫᱚ ᱵᱟᱨᱚ ᱵᱚᱨᱚᱱ ᱨᱩᱯ ᱛᱮᱠᱚ ᱧᱮᱞᱚᱜᱼᱟ᱾ ᱠᱟᱹᱞᱤ, ᱫᱩᱨᱜᱟᱹ, ᱥᱤᱵ, ᱯᱟᱨᱵᱚᱛᱤ ᱞᱮᱠᱟ ᱢᱤᱫᱴᱟᱝ ᱨᱩᱯ ᱛᱮ ᱟᱵᱚᱨᱮᱱ ᱵᱚᱸᱜᱟ ᱵᱩᱨᱩ ᱫᱚ ᱵᱟᱝᱠᱚ ᱧᱮᱞᱚᱜ ᱛᱟᱵᱚᱱᱟ ᱵᱮᱴᱟ᱾ ᱦᱮᱸ ᱵᱟ, ᱮᱱᱠᱷᱟᱱ ᱞᱩᱜᱩ ᱵᱟᱵᱟ ᱚᱠᱟ ᱞᱮᱠᱟ ᱧᱮᱞᱚᱜᱼᱟ? ᱵᱮᱴᱟ, ᱞᱩᱜᱩ ᱵᱟᱵᱟ ᱚᱠᱟ ᱞᱮᱠᱟ ᱧᱮᱞᱚᱜᱼᱟ, ᱚᱱᱟ ᱫᱚ ᱛᱮᱦᱮᱧ ᱫᱷᱟᱹᱵᱤᱡ ᱚᱠᱚᱭ ᱦᱚᱸ ᱵᱟᱠᱚ ᱵᱟᱲᱟᱭᱟ ᱵᱮᱴᱟ᱾ ᱞᱩᱜᱩ ᱵᱟᱵᱟ ᱫᱚ ᱵᱟᱨᱚ ᱵᱚᱨᱚᱱ ᱨᱩᱯ ᱛᱮᱜᱮ ᱧᱮᱞᱚᱜᱼᱟ ᱠᱚ ᱞᱟᱹᱭᱟ᱾ ᱟᱢ ᱡᱩᱫᱤ ᱡᱟᱦᱟᱸ ᱫᱟᱨᱮ ᱨᱮᱦᱚᱸᱢ ᱠᱚᱭᱚᱜ ᱠᱟᱜᱼᱟ, ᱢᱤᱫ ᱢᱚᱱᱮ ᱛᱮ ᱚᱱᱛᱚᱨ ᱨᱮ ᱞᱩᱜᱩ ᱵᱟᱵᱟᱭ ᱛᱟᱦᱮᱱᱟ, ᱮᱱᱠᱷᱟᱱ ᱚᱸᱰᱮ ᱜᱮ ᱞᱩᱜᱩ ᱵᱟᱵᱟᱢ ᱧᱮᱧᱟᱢᱮᱭᱟ᱾ ᱫᱷᱤᱨᱤ ᱨᱮᱢ ᱠᱚᱭᱚᱜ ᱠᱷᱟᱱ ᱚᱸᱰᱮ ᱦᱚᱸ ᱞᱩᱜᱩ ᱵᱟᱵᱟᱢ ᱧᱮᱧᱟᱢᱮᱭᱟ᱾ ᱦᱳᱭ, ᱦᱚᱭᱞᱚᱝ ᱡᱟᱦᱟᱸ ᱨᱮᱜᱮᱢ ᱠᱚᱭᱚᱜ, ᱢᱤᱫ ᱢᱚᱱᱮ ᱛᱮ ᱩᱭᱦᱟᱹᱨ ᱠᱟᱛᱮ ᱞᱩᱜᱩ ᱵᱟᱵᱟᱢ ᱧᱮᱞᱮ ᱠᱷᱟᱱ ᱚᱸᱰᱮ ᱜᱮᱢ ᱧᱮᱧᱟᱢᱮᱭᱟ᱾ ᱛᱚᱵᱮ ᱵᱮᱴᱟ, ᱱᱤᱛ ᱫᱚ ᱤᱱᱟᱹᱜ ᱜᱮ ᱞᱟᱹᱭᱟᱢᱟ, ᱨᱩᱣᱟᱹᱲ ᱦᱮᱡ ᱠᱟᱛᱮ ᱡᱚᱛᱚ ᱞᱟᱹᱭᱟᱢᱟ᱾ ᱟᱨ ᱡᱟᱦᱟᱱᱟᱜ ᱤᱧ ᱵᱟᱹᱧ ᱞᱟᱹᱭ ᱫᱟᱲᱮᱭᱟᱢᱟ, ᱚᱱᱟ ᱠᱚ ᱡᱚᱛᱚᱣᱟᱜ ᱞᱩᱜᱩ ᱵᱟᱵᱟᱭ ᱞᱟᱹᱭᱟᱢᱟ᱾ ᱫᱩ, ᱟᱢ ᱫᱚ ᱛᱟᱞᱟᱝ ᱥᱟᱯᱲᱟᱜ ᱢᱮ ᱟᱨ ᱪᱟᱞᱟᱜ ᱢᱮ᱾ ᱛᱚᱵᱮ ᱵᱮᱴᱟ, ᱚᱱᱟ ᱦᱟᱺᱰᱤ ᱤᱫᱤ ᱫᱚ ᱟᱞᱚᱢ ᱦᱤᱲᱤᱧᱟ, ᱦᱮᱸ ᱥᱮ? ᱴᱷᱤᱠ ᱵᱟᱵᱟ, ᱚᱱᱟ ᱠᱚᱫᱚ ᱡᱚᱛᱚᱧ ᱥᱟᱢᱵᱟᱣ ᱠᱮᱫᱟ᱾ ᱵᱟᱵᱟ, ᱦᱮᱸ᱾ ᱛᱟᱦᱞᱮ ᱤᱧ ᱪᱟᱞᱟᱜ ᱟᱨ ᱵᱮᱴᱟ ᱫᱚ᱾ ᱵᱮᱴᱟ, ᱯᱟᱞᱮᱱ ᱵᱟᱢ ᱦᱮᱡ ᱧᱟᱢᱤᱧᱟ ᱵᱟᱵᱟ᱾ ᱯᱟᱞᱮᱱ ᱵᱟᱢ ᱦᱮᱡ ᱧᱟᱢᱤᱧᱟ᱾ ᱱᱚᱣᱟ ᱠᱚᱲᱟᱢ ᱱᱩᱱᱟᱹᱜ ᱵᱟᱹᱲᱛᱤ ᱦᱟᱹᱥᱩᱭᱮᱱ ᱠᱷᱟᱱ ᱫᱚ ᱪᱮᱫᱟᱜ ᱦᱟᱹᱥᱩ ᱠᱚ ᱤᱧ ᱵᱟᱹᱧ ᱢᱮᱱ ᱫᱟᱲᱮᱭᱟᱜ ᱠᱟᱱᱟ᱾ ᱛᱚᱵᱮ ᱞᱩᱜᱩ ᱵᱟᱵᱟ, ᱢᱟ, ᱤᱧᱤᱡ ᱦᱚᱯᱚᱱ ᱟᱢ ᱴᱷᱮᱱᱤᱧ ᱵᱤᱫᱟᱹᱭ ᱠᱮᱫᱮᱭᱟ, ᱟᱢ ᱴᱷᱮᱱᱮ ᱪᱟᱞᱟᱜ ᱠᱟᱱᱟ᱾ ᱦᱚᱨ ᱨᱮ, ᱵᱤᱨ ᱨᱮ, ᱞᱟᱡ ᱦᱟᱹᱥᱩ, ᱵᱚᱦᱚᱜ ᱦᱟᱹᱥᱩ, ᱴᱟᱴᱠᱟ ᱵᱷᱤᱲᱠᱤᱭᱟᱜ ᱫᱚ ᱟᱢ ᱜᱮᱢ ᱧᱮᱞ ᱠᱟᱭ ᱛᱤᱧᱟ᱾ रुको, रुको, रुको। रुको, बच्चे, उन्हें क्या कौन का बगैर ये चलेगा? नहीं, हाँ, कहते, रुको, जगह में पर ही लोग खड़ के, कुछ नहीं के वो इधर के चलेगा। नहीं, यही जलवा शलवा होइगा। हाँ, कहते, रुको के बाद वो चलेगा क्या? ᱵᱩᱡᱷᱟᱹᱣ ᱠᱮᱜᱼᱟᱢ? ᱩᱱᱤ ᱟᱨ ᱞᱩᱜᱩᱣᱟᱜ ᱢᱚᱨᱚᱱ ᱫᱚ ᱤᱧᱟᱹᱜ ᱛᱤ ᱛᱮᱜᱮ ᱢᱮᱱᱟᱜᱼᱟ᱾ ᱟᱨ ᱞᱩᱜᱩ ᱢᱚᱬᱮ ᱫᱤᱱ ᱵᱷᱳᱨ ᱵᱟᱹᱧ ᱜᱚᱡᱮᱭᱟ ᱞᱩᱜᱩ ᱜᱤᱫᱽᱨᱟᱹ, ᱩᱱ ᱵᱷᱳᱨ ᱱᱚᱣᱟ ᱡᱤᱣᱤ ᱡᱟᱹᱛᱤ ᱨᱮ ᱥᱩᱠ ᱜᱮ ᱵᱟᱹᱧ ᱵᱩᱡᱷᱟᱹᱣᱟ᱾ ᱟᱞᱚ ᱟᱢ, ᱟᱞᱚ ᱟᱢ ᱢᱟᱹᱞᱤᱠ ᱫᱟᱫᱟ, ᱟᱞᱚ ᱟᱢ᱾ ᱠᱟᱛᱮ ᱤᱧ ᱠᱟᱛᱷᱟᱧ ᱞᱟᱹᱭᱟᱢ ᱠᱟᱱᱟ, ᱟᱞᱚ ᱚᱡᱟᱨ, ᱟᱞᱚ ᱟᱢ᱾ ᱪᱮᱫᱟᱜ ᱪᱮ ᱩᱭᱦᱟᱹᱨ ᱪᱟᱞᱟᱜ ᱢᱮᱥᱮ, ᱩᱱᱤ ᱜᱤᱫᱽᱨᱟᱹ ᱧᱮᱞ ᱢᱮ, ᱟᱡ ᱡᱟᱸᱜᱟ ᱢᱮ ᱯᱚᱨ ᱦᱤᱞᱳᱜ ᱜᱮ ᱨᱤᱯᱳᱨᱴ ᱵᱟᱡᱟᱨ ᱢᱮᱱᱛᱮ ᱞᱟᱝ ᱪᱟᱞᱟᱣ ᱮᱱᱟ᱾ ᱚᱸᱰᱮ ᱦᱚᱸ ᱵᱤᱨ ᱥᱮᱱ ᱠᱚ ᱞᱟᱝ ᱥᱚᱵᱷᱟ ᱯᱚᱛᱤ ᱠᱮᱫᱟ᱾ ᱩᱭᱦᱟᱹᱨ ᱪᱟᱞᱟᱜ ᱢᱮ, ᱦᱟᱱᱟ ᱟᱡ ᱞᱟᱝ ᱢᱟᱜ ᱜᱚᱡᱮᱭᱟ ᱢᱮᱱᱛᱮ ᱞᱟᱝ ᱪᱟᱞᱟᱣ ᱮᱱᱟ᱾ ᱩᱱ ᱡᱚᱦᱚᱜ ᱦᱟᱱᱮ ᱥᱟᱨ ᱮ ᱜᱩᱲᱫᱟᱹᱣ ᱠᱮᱫ ᱞᱟᱝᱟ᱾ ᱤᱥᱠᱩᱞ ᱪᱟᱞᱟᱣ ᱚᱠᱛᱮ ᱜᱟᱹᱰᱤ ᱛᱮᱞᱟᱝ ᱴᱷᱚᱠᱚᱨ ᱜᱚᱡᱮᱭᱟ ᱢᱮᱱᱛᱮ, ᱩᱱ ᱡᱚᱠᱷᱟᱱ ᱦᱚᱸ ᱦᱟᱱᱮ ᱯᱮᱭᱟ ᱪᱟᱠᱟ ᱢᱤᱫ ᱫᱷᱟᱣ ᱨᱮ ᱰᱷᱟᱹᱣ ᱮᱱᱟ᱾ ᱚᱱᱟᱨᱮ ᱱᱚᱣᱟ ᱵᱟᱲᱟᱭᱚᱜ ᱠᱟᱱᱟ, ᱟᱞᱟᱝᱟᱜ ᱛᱤ ᱛᱮ ᱩᱱᱤ ᱜᱤᱫᱽᱨᱟᱹ ᱞᱩᱜᱩᱣᱟᱜ ᱢᱚᱨᱚᱱ ᱫᱚ ᱛᱟᱭ ᱵᱟᱹᱱᱩᱜᱼᱟ᱾ ᱟᱭᱳ ᱢᱮᱱᱟᱜᱼᱟ᱾ ᱵᱩᱡᱷᱟᱹᱣ ᱠᱮᱜᱼᱟᱢ ᱨᱮ ᱵᱚ, ᱟᱞᱟᱝᱟᱜ ᱛᱤ ᱛᱮᱜᱮ ᱩᱱᱤ ᱜᱤᱫᱽᱨᱟᱹ ᱢᱚᱨᱚᱱ ᱫᱚ ᱛᱟᱭ ᱢᱮᱱᱟᱜᱼᱟ᱾ ᱟᱨ ᱡᱩᱫᱤ ᱥᱟᱹᱨᱤ ᱜᱮ ᱛᱮᱦᱮᱧ ᱵᱟᱞᱟᱝ ᱜᱚᱡ ᱫᱟᱲᱮᱭᱟᱜᱼᱟ, ᱮᱱᱠᱷᱟᱱ ᱵᱩᱡᱷᱟᱹᱣ ᱢᱮ, ᱟᱞᱟᱝᱟᱜ ᱛᱤ ᱛᱮ ᱢᱚᱨᱚᱱ ᱫᱚ ᱛᱟᱭ ᱵᱟᱹᱱᱩᱜᱼᱟ᱾ ᱴᱷᱤᱠ ᱜᱮᱭᱟ, ᱵᱟᱹᱧ ᱞᱟᱹᱭᱟ᱾ ᱛᱮᱦᱮᱧ ᱫᱚᱞᱟᱝ ᱵᱤᱰᱟᱹᱣᱟ, ᱢᱮᱱᱠᱷᱟᱱ ᱛᱮᱦᱮᱧ ᱫᱚ ᱪᱮᱫ ᱪᱤᱠᱟᱹ ᱦᱩᱭ ᱟᱞᱟᱝᱟ? ᱟᱸᱡᱚᱢ ᱢᱮ, ᱛᱮᱦᱮᱧ ᱦᱩᱭᱩᱜ ᱠᱟᱱᱟ ᱥᱚᱦᱨᱟᱭ ᱠᱩᱱᱟᱹᱢᱤ᱾ ᱛᱮᱦᱮᱧ ᱦᱩᱭᱩᱜ ᱠᱟᱱᱟ ᱥᱚᱦᱨᱟᱭ ᱠᱩᱱᱟᱹᱢᱤ, ᱟᱨ ᱛᱮᱦᱮᱧ ᱞᱮᱠᱟᱱ ᱫᱤᱱ ᱨᱮᱫᱚ ᱟᱹᱠᱤᱱ ᱟᱯᱟ ᱦᱚᱯᱚᱱ ᱫᱚ ᱞᱩᱜᱩ ᱵᱩᱨᱩ, ᱞᱩᱜᱩ ᱴᱷᱮᱱ ᱫᱚᱠᱤᱱ ᱪᱟᱞᱟᱜ ᱜᱮᱭᱟ᱾ ᱦᱮᱸ? ᱛᱚᱵᱮ ᱟᱸᱡᱚᱢ ᱟᱠᱟᱫᱟᱹᱧ ᱡᱮ ᱪᱩᱲᱠᱟᱹ ᱦᱟᱲᱟᱢ ᱛᱟᱭ ᱨᱩᱣᱟᱹᱜ ᱠᱟᱱᱟ᱾ ᱦᱮᱸ᱾ ᱚᱱᱟ ᱪᱮᱠᱟ ᱛᱮᱦᱮᱧ ᱫᱚ ᱩᱱᱤ ᱜᱤᱫᱽᱨᱟᱹ, ᱞᱩᱜᱩ ᱜᱤᱫᱽᱨᱟᱹ ᱮᱠᱞᱟ ᱜᱮ ᱦᱟᱸᱜ ᱚᱱᱟ ᱵᱤᱨ ᱛᱟᱞᱟ ᱜᱟᱡᱟᱲ ᱦᱚᱨ ᱛᱮ, ᱱᱤᱪᱚᱲ ᱦᱚᱨ ᱛᱮ ᱮᱠᱞᱟ ᱜᱮ ᱦᱤᱡᱩᱜᱼᱟ᱾ ᱴᱷᱤᱠ ᱚᱱᱟ ᱛᱟᱞᱟ ᱦᱚᱨ ᱨᱮᱜᱮ ᱩᱱᱤ ᱜᱤᱫᱽᱨᱟᱹ ᱠᱟᱹᱢᱤ ᱫᱚ ᱴᱷᱤᱠᱟᱹ ᱜᱚᱫ ᱠᱟᱜᱼᱟ᱾ ᱢᱟᱹᱞᱤᱠ, ᱠᱟᱯ ᱢᱟ ᱵᱷᱟᱜᱮ ᱠᱟᱯ ᱠᱟᱱ ᱜᱮᱭᱟ᱾ ᱟᱫᱚ